ᱤᱭᱩᱴᱩᱵᱽ ᱪᱮᱱᱮᱞ ᱨᱮᱱᱟᱜ ᱵᱷᱤᱰᱤᱭᱳ ᱯᱟᱦᱴᱟ ᱥᱮ ᱟᱯᱮ ᱥᱟᱱᱟᱢ ᱠᱚ ᱥᱟᱹᱜᱩᱱ ᱫᱟᱨᱟᱢ ᱟᱨ ᱥᱟᱶᱛᱮ ᱡᱚᱦᱟᱨ᱾ ᱟᱨ ᱛᱮᱦᱮᱧ ᱧᱮᱞ ᱛᱟᱵᱚ ᱯᱮ ᱥᱟᱹᱠᱤᱞ ᱜᱮᱭᱟᱱ ᱨᱮ ᱟᱭᱢᱟ ᱠᱩᱠᱞᱤ ᱠᱚᱨᱮᱱᱟᱜ ᱛᱮᱞᱟ᱾ ᱟᱨ ᱢᱩᱪᱟᱹᱫ ᱦᱟᱹᱵᱤᱡ ᱯᱮ ᱧᱮᱞᱟ, ᱛᱚᱵᱮ ᱩᱛᱟᱹᱨ ᱯᱮ ᱵᱩᱡᱷᱟᱹᱣᱟ᱾ ᱛᱚᱵᱮ ᱫᱮᱞᱟ ᱵᱚᱱ ᱧᱮᱞ ᱥᱟᱸᱜᱮᱭᱟ᱾ ᱛᱚᱵᱮ ᱠᱩᱠᱞᱤ ᱫᱚ ᱦᱩᱭᱩᱜᱼᱟ 1, ᱢᱳᱵᱟᱭᱤᱞ ᱯᱷᱳᱱ ᱫᱚ ᱚᱠᱚᱭᱮ ᱠᱷᱚᱡᱽ ᱞᱮᱫ ᱛᱟᱦᱮᱱᱟ? ᱞᱟᱹᱱᱟᱹᱭ᱾ ᱢᱟᱨᱴᱤᱱ ᱠᱩᱯᱟᱨ᱾ ᱫᱚᱥᱟᱨ ᱫᱚ ᱦᱩᱭᱩᱜ ᱠᱟᱱᱟ, ᱥᱤᱸᱜᱮ ᱢᱟᱦᱟ ᱨᱮᱱᱟᱜ ᱪᱷᱩᱴᱤ ᱛᱤᱥ ᱠᱷᱚᱱ ᱮᱦᱚᱵ ᱞᱮᱱᱟ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 1843 ᱥᱟᱞᱮ ᱠᱷᱚᱱ᱾ ᱛᱮᱥᱟᱨ ᱠᱩᱠᱞᱤ, ᱩᱠᱤᱞ ᱠᱚ ᱦᱮᱸᱫᱮ ᱨᱚᱝ ᱨᱮᱱᱟᱜ ᱠᱳᱴ ᱜᱮ ᱪᱮᱫᱟᱜ ᱠᱚ ᱦᱚᱨᱚᱜᱟ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱟᱹᱭᱫᱟᱹᱨᱤ ᱟᱨ ᱫᱟᱲᱮ ᱮ ᱞᱟᱹᱭᱮᱜᱼᱟ᱾ ᱠᱩᱠᱞᱤ 4, ᱯᱟᱹᱴᱷᱩᱣᱟᱹ ᱠᱚ ᱞᱟᱹᱜᱤᱫ ᱢᱚᱬᱮ ᱜᱚᱴᱟᱝ ᱞᱟᱹᱠᱛᱤᱭᱟᱱ ᱣᱮᱵᱥᱟᱭᱤᱴ ᱠᱚᱫᱚ ᱪᱮᱫ ᱪᱮᱫ ᱠᱚ ᱠᱟᱱᱟ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ edX, PDF Drive, Khan Academy, CMAT, Exams Gyan. ᱠᱩᱠᱞᱤ 5, ᱡᱮᱜᱮᱛ ᱡᱟᱠᱟᱛ ᱨᱮ ᱥᱟᱱᱟᱢ ᱠᱷᱚᱱ ᱢᱟᱨᱟᱝ ᱵᱟᱲᱮ ᱫᱟᱨᱮ ᱚᱠᱟᱨᱮ ᱢᱮᱱᱟᱜᱼᱟ? ᱞᱟᱹᱱᱟᱹᱭ ᱫᱚ ᱦᱩᱭᱩᱜᱼᱟ ᱯᱚᱪᱷᱤᱢ ᱵᱮᱝᱜᱚᱞ ᱨᱮᱱᱟᱜ ᱦᱟᱣᱲᱟ ᱨᱮ᱾ ᱠᱩᱠᱞᱤ 6, ᱚᱠᱟ ᱫᱤᱥᱚᱢ ᱨᱮ ᱵᱟᱨᱭᱟ ᱫᱤᱥᱚᱢ ᱜᱚᱢᱠᱮ ᱠᱚ ᱛᱟᱦᱮᱱᱟ? ᱞᱟᱹᱱᱟᱹᱭ, ᱥᱟᱱ ᱢᱟᱨᱤᱱᱳ ᱨᱮ᱾ ᱠᱩᱠᱞᱤ 7, ᱥᱤᱧᱚᱛ ᱨᱮ ᱥᱟᱱᱟᱢ ᱠᱷᱚᱱ ᱢᱟᱲᱟᱝ ᱫᱚ ᱚᱠᱚᱭᱟᱜ ᱟᱫᱷᱟᱨ ᱠᱟᱨᱰ ᱵᱮᱱᱟᱣ ᱞᱮᱱᱟ? ᱞᱟᱹᱱᱟᱹᱭ ᱫᱚ ᱦᱩᱭᱩᱜᱼᱟ ᱨᱟᱧᱡᱽᱱᱟ ᱥᱳᱱᱟᱣᱟᱱᱮᱭᱟᱜ᱾ ᱠᱩᱠᱞᱤ 8, ᱫᱟᱦᱮᱡ ᱦᱟᱛᱟᱣ ᱟᱨ ᱮᱢ ᱥᱮ ᱮᱢ ᱟᱨ ᱦᱟᱛᱟᱣ ᱨᱮ ᱩᱥᱠᱟᱹᱣ ᱠᱚ ᱞᱟᱹᱜᱤᱫ ᱠᱟᱹᱭ ᱪᱮᱫ ᱠᱟᱱᱟ ᱥᱮ ᱥᱟᱡᱟ ᱪᱮᱫ ᱠᱟᱱᱟ? ᱞᱟᱹᱱᱟᱹᱭ, 6 ᱪᱟᱸᱫᱚ ᱡᱮᱦᱮᱞ ᱟᱨ 5000 ᱴᱟᱠᱟ ᱰᱟᱸᱲᱚᱢ᱾ ᱠᱩᱠᱞᱤ 9᱾ ᱦᱤᱨᱞᱟᱹ ᱢᱟᱨᱟᱝ ᱵᱩᱨᱩ ᱡᱟᱭᱡᱤᱝ ᱡᱟᱦᱮᱨ ᱟᱭᱳ ᱥᱟᱨᱱᱟ ᱫᱷᱚᱨᱚᱢ ᱦᱤᱛᱞᱟᱹ ᱚᱠᱚᱭ ᱡᱟᱹᱛᱤ ᱠᱚᱣᱟᱜ ᱨᱚᱲ ᱠᱷᱚᱱ ᱦᱮᱡ ᱟᱠᱟᱱᱟ? ᱞᱟᱹᱱᱟᱹᱭ ᱫᱚ ᱦᱩᱭᱩᱜᱼᱟ ᱥᱟᱨᱱᱟ ᱫᱷᱚᱨᱚᱢ ᱥᱟᱱᱛᱟᱲ ᱦᱚᱲ ᱦᱚᱯᱚᱱ ᱠᱚ᱾ ᱠᱩᱠᱞᱤ 10᱾ ᱚᱞ ᱜᱩᱨᱩ ᱢᱮᱱᱛᱮ ᱫᱚ ᱚᱠᱚᱭ ᱵᱚᱱ ᱵᱟᱰᱟᱭᱮᱭᱟ? ᱞᱟᱹᱱᱟᱹᱭ ᱫᱚ ᱦᱩᱭᱩᱜᱼᱟ ᱯᱚᱱᱰᱤᱛ ᱨᱟᱹᱜᱷᱩᱱᱟᱛᱷ ᱢᱩᱨᱢᱩ᱾ ᱡᱩᱫᱤ ᱱᱚᱣᱟ ᱵᱷᱤᱰᱤᱭᱳ ᱵᱟᱝ ᱯᱮ ᱵᱩᱡᱷᱟᱹᱣ ᱟᱠᱟᱫ, ᱛᱚᱵᱮ ᱫᱚᱦᱲᱟ ᱛᱮ ᱧᱮᱞ ᱛᱟᱵᱚᱱ ᱯᱮ᱾ ᱫᱚᱦᱲᱟ ᱛᱮ ᱟᱯᱮ ᱥᱟᱱᱟᱢ ᱠᱚ ᱡᱚᱦᱟᱨ᱾